ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱟᱵᱟᱨᱮ ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱸᱜᱼᱟ ᱡᱤᱵᱚᱱ ᱨᱮ ᱱᱚᱝᱠᱟᱱ ᱪᱤᱛᱟᱹᱨᱤᱧ ᱧᱮᱞ ᱠᱮᱜᱼᱟ ᱤᱱᱥᱴᱟᱜᱨᱟᱢ ᱨᱮ᱾ ᱦᱟᱭ ᱨᱮ, ᱦᱟᱭ ᱨᱮ, ᱦᱟᱭ ᱨᱮ, ᱦᱟᱲᱟᱢ ᱦᱟᱹᱬᱩᱭ ᱡᱷᱟᱹᱞᱤ ᱟᱠᱟᱱᱟᱭ ᱰᱟᱺᱜᱩᱣᱟᱹ ᱠᱩᱲᱤ ᱨᱮ᱾ ᱥᱟᱹᱨᱤᱜᱮ ᱵᱚᱭᱦᱟ ᱢᱤᱥᱤ ᱠᱚ, ᱟᱯᱮ ᱯᱮ ᱞᱟᱹᱭᱮᱜᱼᱟ ᱯᱟᱞᱮ, ᱚᱠᱟ ᱨᱤᱱᱤᱡ ᱦᱟᱲᱟᱢ ᱦᱟᱹᱬᱩ, ᱚᱠᱚᱭ ᱰᱟᱺᱜᱩᱣᱟᱹ ᱠᱩᱲᱤ ᱨᱮ ᱡᱷᱟᱹᱞᱤᱭᱮᱱᱟᱭ? ᱟᱨ ᱱᱚᱣᱟ ᱡᱟᱦᱟᱸ ᱞᱮᱠᱟ ᱟᱸᱡᱚᱢᱚᱜ ᱠᱟᱱᱟ, ᱢᱤᱫᱴᱟᱝ ᱡᱟᱛᱨᱟ ᱯᱟᱹᱴᱤ ᱨᱮᱱᱟᱜ ᱯᱚᱛᱚᱵ ᱞᱮᱠᱟ ᱟᱸᱡᱚᱢᱚᱜ ᱠᱟᱱᱟ᱾ ᱥᱟᱹᱨᱤ ᱥᱮ? ᱦᱟᱲᱟᱢ ᱦᱟᱹᱬᱩᱭ ᱡᱷᱟᱹᱞᱤ ᱟᱠᱟᱱᱟᱭ ᱰᱟᱺᱜᱩᱣᱟᱹ ᱠᱩᱲᱤ ᱨᱮ᱾ ᱚᱠᱚᱭ ᱦᱟᱲᱟᱢ ᱦᱟᱹᱬᱩ? ᱧᱮᱞ ᱧᱚᱜᱮᱭᱟ ᱯᱮ? ᱛᱚᱵᱮ ᱧᱮᱞᱮ ᱛᱟᱵᱚᱱ ᱯᱮ, ᱱᱩᱜᱼᱩ ᱱᱩᱭ ᱦᱟᱲᱟᱢ ᱦᱟᱹᱬᱩ, ᱱᱩᱜᱼᱩ ᱱᱩᱭ ᱦᱟᱲᱟᱢ ᱦᱟᱹᱬᱩᱭ ᱡᱷᱟᱹᱞᱤ ᱟᱠᱟᱱᱟᱭ ᱱᱩᱜᱼᱩ ᱱᱩᱭ ᱰᱟᱺᱜᱩᱣᱟᱹ ᱠᱩᱲᱤ ᱨᱮ᱾ ᱪᱮᱫ ᱮᱢ ᱢᱮᱛᱟ ᱠᱤᱱᱟ? ᱭᱟ, ᱟᱢᱤᱡ ᱦᱚᱯᱚᱱ ᱮᱨᱟ ᱵᱚᱭᱥᱚᱭ ᱦᱩᱭᱩᱜᱼᱟᱭ ᱩᱱᱤ ᱫᱚ᱾ ᱪᱮᱫᱟᱜ ᱵᱟᱢ ᱵᱩᱡᱷᱟᱹᱣᱮᱜᱼᱟ ᱢᱟᱥᱮ? ᱱᱩᱭ, ᱢᱟᱱᱮ, ᱪᱮᱫ ᱮᱢ ᱢᱮᱛᱟᱭᱟ? ᱱᱩᱭ ᱦᱟᱲᱟᱢ ᱥᱟᱲᱟᱭ ᱡᱩᱣᱟᱹᱱᱚᱜ ᱠᱟᱱ ᱫᱚᱭ ᱦᱟᱲᱟᱢ ᱵᱤᱫᱟᱹᱞ ᱨᱮ᱾ ᱪᱮᱫ ᱮᱢ ᱢᱮᱛᱟᱭᱟ ᱢᱟᱥᱮ? ᱫᱟᱭᱟ ᱠᱟᱛᱮᱫ ᱟᱞᱚᱯᱮ ᱠᱟᱹᱢᱤᱭᱟ ᱱᱚᱝᱠᱟ ᱫᱚ᱾ ᱠᱟᱛᱷᱟ ᱫᱚ ᱱᱚᱝᱠᱟ ᱠᱟᱱᱟ, ᱡᱟᱦᱟᱸ ᱦᱟᱸᱜ ᱤᱱᱥᱴᱟᱜᱨᱟᱢ ᱠᱚᱨᱮ ᱧᱮᱞ ᱵᱟᱲᱟᱭᱮᱱᱟ, ᱱᱩᱭ ᱠᱩᱲᱤ ᱫᱚᱠᱚ ᱧᱩ ᱵᱩᱞ ᱦᱚᱪᱚ ᱠᱟᱫᱮᱭᱟ᱾ ᱟᱨ ᱚᱠᱚᱭ ᱧᱩ ᱵᱩᱞ ᱦᱚᱪᱚ ᱠᱟᱫᱮᱭᱟ, ᱚᱠᱚᱭᱮᱢ ᱫᱚᱥᱮᱭᱟ? ᱱᱤᱛᱚᱜ ᱢᱟ ᱩᱱᱤ ᱦᱟᱲᱟᱢ ᱦᱟᱹᱬᱩ ᱴᱷᱮᱡ ᱜᱮ ᱚᱱᱟ ᱜᱤᱞᱟᱹᱥ ᱢᱟ ᱢᱮᱱᱟᱜ ᱠᱟᱜᱼᱟ, ᱯᱟᱹᱨᱣᱟᱹ ᱜᱤᱞᱟᱹᱥ᱾ ᱛᱚᱵᱮ ᱫᱚ ᱟᱡ ᱡᱚᱠᱷᱚᱱ ᱯᱟᱹᱨᱣᱟᱹᱭ ᱧᱩᱭᱮᱜᱼᱟᱭ, ᱛᱚᱵᱮ ᱟᱡ ᱜᱮ ᱱᱩᱭ ᱠᱩᱲᱤ ᱦᱚᱸᱭ ᱮᱢ ᱵᱩᱞ ᱠᱟᱫᱮᱭᱟᱭ᱾ ᱥᱟᱹᱜᱟᱹᱭ ᱫᱚ ᱡᱟᱦᱟᱸ ᱟᱠᱟᱱ ᱜᱮ, ᱥᱟᱹᱜᱟᱹᱭ ᱥᱮᱫ ᱫᱚ ᱵᱟᱹᱧ ᱥᱮᱱᱚᱜ ᱠᱟᱱᱟ᱾ ᱥᱟᱹᱜᱟᱹᱭ ᱫᱚ ᱵᱮᱥᱟᱜ ᱥᱟᱹᱜᱟᱹᱭ ᱦᱩᱭ ᱠᱚᱜᱼᱟ, ᱜᱚᱲᱚᱢ ᱥᱟᱹᱜᱟᱹᱭ ᱦᱩᱭ ᱠᱚᱜᱼᱟ, ᱥᱟᱸᱜᱟᱛ ᱥᱟᱹᱜᱟᱹᱭ ᱦᱩᱭ ᱠᱚᱜᱼᱟ, ᱠᱩᱢᱟᱹᱝ ᱥᱟᱹᱜᱟᱹᱭ, ᱡᱟᱦᱟᱱᱟᱜ ᱜᱮ ᱛᱷᱩᱛᱤ ᱢᱚᱡᱟ ᱥᱟᱹᱜᱟᱹᱭ ᱦᱩᱭ ᱠᱚᱜᱼᱟ᱾ ᱢᱮᱱᱠᱷᱟᱱ ᱵᱚᱭᱚᱥ ᱦᱚᱸ ᱢᱤᱫᱴᱟᱝ ᱠᱚ ᱢᱮᱛᱟᱜ ᱠᱟᱱᱟ, ᱢᱤᱫᱴᱟᱝ ᱧᱩᱛᱩᱢ ᱢᱮᱱᱟᱜᱼᱟ ᱵᱚᱭᱚᱥ᱾ ᱚᱱᱟ ᱠᱟᱹᱴᱤᱡ ᱠᱚ ᱧᱮᱞ ᱧᱚᱜᱟ᱾ ᱭᱟ, ᱟᱢ ᱚᱠᱟᱨᱮ 50-60 ᱵᱚᱪᱷᱚᱨ ᱞᱮᱠᱟᱢ ᱧᱮᱞᱚᱜ ᱠᱟᱱᱟ ᱟᱨ ᱠᱩᱲᱤ ᱩᱱᱤ 15-16 ᱵᱚᱪᱷᱚᱨ ᱨᱤᱱᱤᱡ ᱠᱟᱱᱟᱭ᱾ ᱭᱟ, ᱜᱚᱲᱚᱢ ᱜᱤᱫᱽᱨᱟᱹ ᱞᱮᱠᱟᱭ ᱧᱮᱞᱚᱜ ᱠᱟᱱ ᱛᱟᱢᱟᱭ᱾ ᱟᱨ ᱩᱱᱤ ᱟᱢᱮᱢ ᱧᱩ ᱦᱚᱪᱚᱭᱮ ᱠᱟᱱᱟ᱾ ᱠᱷᱟᱹᱞᱤ ᱧᱩ ᱢᱟ ᱵᱟᱝᱟ, ᱠᱷᱟᱹᱞᱤ ᱧᱩ ᱫᱚ ᱵᱟᱝᱟ, ᱟᱨᱦᱚᱸ ᱚᱱᱠᱟᱱ ᱵᱷᱤᱰᱤᱭᱳᱧ ᱧᱮᱞ ᱠᱟᱜᱼᱟ, ᱠᱷᱟᱹᱞᱤ ᱫᱩᱲᱩᱵ ᱟᱠᱟᱱ ᱛᱮᱠᱤᱱ, ᱠᱷᱟᱹᱞᱤ ᱡᱮ ᱜᱚᱴᱟᱭ ᱱᱷᱟᱝᱠᱟᱛᱮ ᱛᱤ ᱥᱮᱱ ᱠᱷᱚᱱᱮ ᱪᱟᱯᱩ ᱪᱟᱯᱩ ᱛᱮ ᱪᱟᱞᱟᱜ ᱠᱟᱱᱟᱭ ᱪᱮᱛᱟᱱ ᱥᱮᱫ᱾ ᱪᱮᱫ ᱮᱢ ᱢᱮᱛᱟᱭᱟ ᱢᱟᱥᱮ ᱱᱩᱭ ᱦᱟᱲᱟᱢ ᱫᱚ? ᱭᱟ, ᱟᱢᱤᱡ ᱦᱚᱯᱚᱱ ᱮᱨᱟ ᱞᱮᱠᱟᱭ ᱧᱮᱞᱚᱜ ᱠᱟᱱ ᱫᱚᱭ ᱢᱟᱥᱮ, ᱟᱢᱤᱡ ᱦᱚᱯᱚᱱ ᱮᱨᱟ ᱵᱚᱭᱚᱥ ᱨᱤᱱᱤᱡ ᱠᱟᱱᱟᱭ᱾ ᱠᱟᱹᱴᱤᱡ ᱛᱟᱞᱟᱝ ᱵᱩᱡᱷᱟᱹᱜ ᱢᱮ᱾ ᱟᱨ ᱱᱩᱠᱩ ᱡᱮ ᱠᱚᱲᱟ ᱠᱚᱦᱚᱸ ᱚᱸᱰᱮ ᱚᱠᱚᱭ ᱠᱚ ᱵᱷᱤᱰᱤᱭᱳ ᱠᱚᱠᱚ ᱩᱴᱷᱟᱹᱭᱮᱜᱼᱟ, ᱠᱚᱢ ᱥᱮ ᱠᱚᱢ ᱩᱱᱤ ᱦᱟᱲᱟᱢ ᱴᱷᱮᱡ ᱠᱷᱚᱡ ᱫᱚ ᱩᱱᱤ ᱠᱩᱲᱤ ᱫᱚ ᱪᱷᱟᱰᱟᱭ ᱯᱮ, ᱤᱱᱟᱹ ᱛᱟᱭᱚᱢ ᱟᱡᱟᱜ ᱚᱲᱟᱜ ᱛᱟᱱᱟᱜ ᱤᱫᱤ ᱦᱚᱴᱚ ᱠᱟᱭ ᱯᱮ᱾ ᱵᱟᱝ, ᱩᱱᱤ ᱦᱟᱲᱟᱢ ᱜᱮ ᱯᱩᱨᱟᱹᱭ ᱤᱫᱤ ᱡᱚᱝᱟᱜ ᱠᱟᱱᱟᱭ, ᱜᱚᱴᱟᱭ ᱟᱥᱮᱱᱮ ᱠᱟᱱᱟ᱾ ᱚᱠᱚᱭ ᱛᱮ ᱚᱠᱚᱭᱮᱢ ᱫᱚᱥᱮᱭᱟ? ᱡᱩᱫᱤ ᱦᱟᱲᱟᱢᱮᱢ ᱫᱚᱥᱮᱭᱟ, ᱦᱟᱲᱟᱢᱮ ᱱᱚᱝᱠᱟᱭᱮᱫᱼᱟ, ᱛᱚᱵᱮ ᱫᱚ ᱩᱱᱤ ᱠᱩᱲᱤ ᱫᱚ ᱪᱮᱫ ᱠᱷᱟᱹᱛᱤᱨ ᱚᱸᱰᱮ ᱫᱚᱭ ᱪᱟᱞᱟᱣ ᱞᱮᱱᱟ? ᱡᱩᱫᱤ ᱦᱟᱲᱟᱢᱟᱜ ᱫᱚᱥ ᱵᱚᱱ ᱧᱮᱞᱮᱜᱼᱟ, ᱪᱮ ᱦᱟᱲᱟᱢ ᱥᱟᱲᱟ ᱢᱤᱫ ᱦᱚᱯᱚᱱ ᱮᱨᱟ ᱵᱚᱭᱚᱥ ᱨᱤᱱᱤᱡ ᱠᱟᱱᱟ, ᱩᱱᱤ ᱥᱟᱞᱟᱜ ᱱᱚᱝᱠᱟ ᱢᱟᱥᱮ ᱯᱟᱹᱨᱣᱟᱹ ᱠᱚᱢ ᱧᱩ ᱦᱚᱪᱚᱭᱮ ᱠᱟᱱᱟ, ᱟᱢ ᱦᱚᱸᱢ ᱧᱩᱭᱮᱫᱼᱟ, ᱱᱚᱣᱟ ᱠᱚᱫᱚ ᱢᱟᱱᱮ ᱱᱚᱨᱢᱟᱞ ᱠᱟᱛᱷᱟ, ᱡᱟᱦᱟᱸᱭ ᱦᱚᱸᱭ ᱞᱟᱹᱭ ᱜᱮᱭᱟᱭ᱾ ᱧᱮᱞᱚᱜᱚᱜ ᱠᱟᱱᱟ, ᱡᱮᱦᱮᱛᱩ ᱱᱩᱭ ᱫᱚ ᱵᱚᱭᱚᱥ ᱨᱮ ᱢᱟᱨᱟᱝ ᱟᱭ ᱥᱮ, ᱱᱩᱭ ᱦᱟᱲᱟᱢ ᱦᱚᱲ ᱫᱚ ᱢᱩᱨᱚᱵᱤ ᱞᱮᱠᱟᱭ ᱧᱮᱞᱚᱜ ᱠᱟᱱᱟᱭ, ᱚᱱᱟ ᱠᱷᱟᱹᱛᱤᱨ ᱩᱱᱤ ᱜᱮᱢ ᱢᱮᱛᱟᱭᱟ, ᱩᱱᱤ ᱜᱮᱢ ᱫᱚᱥᱮᱭᱟ᱾ ᱡᱟᱦᱟᱸ ᱞᱮᱠᱟ ᱢᱤᱫᱴᱟᱝ ᱦᱚᱨᱛᱮ ᱡᱩᱫᱤ ᱢᱤᱫᱴᱟᱝ ᱢᱚᱴᱚᱨ ᱥᱟᱭᱠᱮᱞ ᱟᱨ ᱢᱤᱫᱴᱟᱝ ᱠᱟᱨ ᱡᱩᱫᱤ ᱫᱷᱚᱠᱟᱜ ᱟᱹᱠᱤᱱ, ᱠᱟᱨ ᱵᱟᱞᱟᱣᱟᱜ ᱵᱷᱩᱞ ᱜᱮᱠᱚ ᱧᱮᱞᱟ᱾ ᱢᱤᱫᱴᱟᱝ ᱠᱟᱨ ᱟᱨ ᱵᱚᱥ ᱡᱩᱫᱤ ᱠᱤᱱ ᱫᱷᱚᱠᱟᱜᱼᱟ, ᱛᱚᱵᱮ ᱵᱚᱥ ᱵᱟᱞᱟᱣᱟᱜ ᱵᱷᱩᱞ ᱜᱮᱠᱚ ᱧᱮᱞᱟ, ᱪᱮᱫᱟᱜ ᱥᱮ ᱦᱟᱱᱟ ᱫᱚ ᱢᱟᱨᱟᱝ ᱜᱟᱹᱰᱤ ᱠᱟᱱᱟ᱾ ᱛᱟᱲᱟᱢ ᱦᱚᱲ ᱵᱟᱭᱤᱠ ᱛᱮᱢ ᱫᱷᱚᱠᱟᱭᱟ, ᱵᱟᱭᱤᱠ ᱵᱟᱞᱟ ᱵᱷᱩᱞ ᱜᱮᱠᱚ ᱧᱟᱢᱟ᱾ ᱯᱩᱨᱟᱹ ᱰᱮᱴᱳ ᱚᱱᱠᱟ ᱜᱮ᱾ ᱱᱩᱭ ᱠᱩᱲᱤᱭᱟᱜ ᱵᱚᱭᱚᱥ ᱚᱠᱟᱨᱮ 15-16 ᱵᱚᱪᱷᱚᱨ, ᱠᱚᱲᱟᱣᱟᱜ ᱵᱚᱭᱚᱥ ᱦᱩᱭᱩᱜ ᱠᱟᱱᱟ, ᱢᱟᱱᱮ ᱦᱟᱲᱟᱢᱟᱜ ᱵᱚᱭᱚᱥ ᱦᱩᱭᱩᱜ ᱠᱟᱱᱟ ᱚᱠᱟᱨᱮ 40-50 ᱵᱚᱪᱷᱚᱨ ᱪᱮᱛᱟᱱ ᱨᱮ᱾ ᱩᱱᱤ ᱡᱚᱠᱷᱚᱱ ᱱᱚᱝᱠᱟ ᱪᱤᱛᱟᱹᱨ ᱦᱟᱸᱜ ᱠᱤᱱ ᱩᱫᱩᱜ ᱥᱚᱫᱚᱨ ᱠᱟᱜᱼᱟ ᱫᱤᱥᱚᱢ ᱦᱚᱲ ᱢᱟᱲᱟᱝ ᱨᱮ, ᱡᱚᱠᱷᱚᱱ ᱠᱤᱱ ᱫᱮᱠᱷᱟᱣ ᱩᱛᱟᱹᱨ ᱠᱟᱜᱼᱟ ᱱᱚᱝᱠᱟᱱᱟᱜ ᱠᱟᱹᱢᱤ ᱦᱚᱨᱟ, ᱦᱟᱹᱱᱤ ᱜᱤᱞᱟᱹᱥ ᱨᱮ ᱯᱟᱹᱨᱣᱟᱹᱭ ᱥᱟᱵ ᱠᱟᱜᱼᱟᱭ, ᱧᱩᱭᱮᱫᱼᱟᱭ, ᱟᱨ ᱠᱩᱲᱤ ᱱᱷᱟᱝᱠᱟᱜ ᱠᱟᱱᱟᱭ, ᱢᱮᱱᱫᱚ ᱠᱩᱲᱤ ᱫᱚ ᱚᱞᱨᱮᱰᱤ ᱵᱩᱞ ᱪᱟᱵᱟ ᱟᱠᱟᱱᱟ, ᱛᱚᱵᱮ ᱫᱚ ᱦᱟᱲᱟᱢ ᱜᱮᱠᱚ ᱫᱚᱥᱮᱭᱟ᱾ ᱩᱱᱤ ᱵᱩᱡᱷᱟᱹᱣ ᱫᱟᱲᱮ ᱠᱮᱭᱟᱭ, ᱢᱮᱱᱠᱷᱟᱱ ᱦᱟᱲᱟᱢ ᱚᱱᱟ ᱵᱟᱭ ᱠᱟᱹᱢᱤ ᱠᱟᱜᱼᱟ᱾ ᱟᱫᱚ ᱦᱟᱲᱟᱢ ᱵᱚᱱ ᱫᱚᱥᱮ ᱠᱟᱱᱟ, ᱡᱩᱫᱤ ᱠᱩᱲᱤ ᱥᱮᱱ ᱵᱚᱱ ᱪᱟᱞᱟᱜᱼᱟ, ᱭᱟ, ᱟᱢ ᱫᱚ ᱚᱸᱰᱮ ᱫᱚ ᱪᱟᱞᱟᱜ ᱫᱚ ᱚᱠᱚᱭ ᱢᱮᱛᱟᱜ ᱢᱮᱭᱟ? ᱟᱪᱪᱷᱟ, ᱡᱩᱫᱤ 18 ᱵᱚᱪᱷᱚᱨ ᱪᱮᱛᱟᱱ ᱨᱤᱱᱤᱡ ᱠᱩᱲᱤ ᱠᱟᱱᱟᱭ, ᱡᱩᱫᱤ ᱵᱚᱭᱚᱥ ᱦᱩᱭ ᱠᱚᱜᱼᱟ, ᱱᱮᱛᱟᱨ ᱵᱟᱝ ᱵᱟᱲᱟᱭᱚᱜᱼᱟ ᱚᱠᱚᱭ ᱠᱚᱣᱟᱜ ᱱᱮᱛᱟᱨ 18 ᱵᱚᱪᱷᱚᱨ ᱠᱚ ᱯᱟᱨᱚᱢ ᱠᱚᱜ ᱜᱮᱭᱟ, ᱢᱮᱪᱚᱨ ᱠᱚᱜᱼᱟᱭ, ᱛᱚᱵᱮ ᱫᱚ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱡᱟᱜ ᱤᱪᱪᱷᱟᱹ ᱛᱮ ᱪᱟᱞᱟᱣ ᱠᱟᱱᱟᱭ, ᱟᱡ ᱪᱮᱫ ᱮ ᱪᱟᱦᱟᱭᱮᱜᱼᱟᱭ ᱚᱱᱟ ᱜᱮ ᱪᱤᱠᱟᱹ ᱫᱟᱲᱮᱭᱟᱜᱼᱟᱭ, ᱚᱠᱚᱭ ᱦᱚᱸ ᱵᱟᱵᱚᱱ ᱫᱷᱚᱢᱠᱟᱱᱤ ᱫᱟᱲᱮᱭᱟᱭᱟ ᱩᱱᱤ ᱠᱩᱲᱤ᱾ ᱟᱵᱚ ᱡᱩᱫᱤ ᱦᱚᱸᱵᱚᱱ ᱞᱟᱹᱭᱟ, "ᱮ ᱵᱤᱴᱤ, ᱦᱤᱡᱩᱜ ᱢᱮ, ᱤᱧ ᱤᱫᱤ ᱦᱚᱴᱚ ᱠᱟᱢᱟ ᱚᱲᱟᱜ", ᱵᱟᱵᱚᱱ ᱢᱮᱱ ᱫᱟᱲᱮᱭᱟᱜᱼᱟ᱾ ᱩᱱᱤ ᱡᱩᱫᱤ ᱞᱟᱹᱭᱟ, "ᱵᱟᱝᱟ, ᱤᱧ ᱫᱚ ᱱᱩᱭ ᱦᱟᱲᱟᱢ ᱥᱟᱞᱟᱜ ᱜᱮ ᱠᱩᱥᱤᱧ ᱵᱩᱡᱷᱟᱹᱣ", ᱛᱚᱵᱮ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ᱾ ᱟᱨ ᱡᱩᱫᱤ ᱵᱟᱭ ᱢᱮᱪᱚᱨ ᱠᱟᱱᱟᱭ, 15-16 ᱵᱚᱪᱷᱚᱨ ᱠᱩᱲᱤ ᱠᱟᱱᱟᱭ, ᱛᱚᱵᱮ ᱫᱚ ᱩᱱᱤ ᱠᱩᱲᱤ ᱫᱚ ᱡᱚᱵᱚᱨᱫᱚᱥᱛ ᱦᱚᱸ ᱤᱫᱤ ᱠᱟᱛᱮᱫ ᱚᱲᱟᱜ ᱨᱮᱵᱚᱱ ᱵᱟᱹᱜᱤ ᱦᱚᱴᱚ ᱫᱟᱲᱮᱭᱟᱭᱟ, ᱩᱱᱤ ᱦᱟᱲᱟᱢ ᱴᱷᱮᱡ ᱠᱷᱚᱡ ᱦᱚᱸᱵᱚᱱ ᱚᱨ ᱪᱷᱟᱰᱟᱣ ᱫᱟᱲᱮᱭᱟᱭᱟ᱾ ᱪᱮᱫᱟᱜ ᱥᱮ ᱱᱩᱭ ᱫᱚ ᱟᱱᱢᱮᱪᱚᱨ ᱠᱩᱲᱤ ᱠᱟᱱᱟᱭ, ᱱᱩᱭ ᱫᱚ ᱡᱟᱦᱟᱱᱟᱜ ᱠᱚ ᱢᱮᱛᱟᱭ ᱠᱟᱱᱟ ᱚᱱᱟᱭ ᱠᱟᱹᱢᱤᱭᱮᱫᱼᱟᱭ, ᱱᱩᱭᱟᱜ ᱱᱤᱡᱮᱨ ᱢᱤᱫᱴᱟᱝ ᱴᱮᱞᱮᱱᱴ ᱫᱚ ᱵᱟᱹᱱᱩᱜ ᱠᱟᱜᱼᱟ, ᱢᱤᱫᱴᱟᱝ ᱵᱩᱫᱷᱤ ᱫᱚ ᱵᱟᱹᱱᱩᱜ ᱠᱟᱜᱼᱟ ᱡᱮ ᱪᱮᱫ ᱤᱧ ᱪᱤᱠᱟᱹᱭᱟ ᱪᱮᱫ ᱵᱟᱝ, ᱯᱟᱹᱨᱣᱟᱹ ᱧᱩ ᱴᱷᱤᱠᱟ ᱥᱮ ᱵᱟᱝ ᱴᱷᱤᱠᱟ, ᱚᱱᱮ ᱚᱱᱠᱟ ᱠᱟᱛᱷᱟ᱾ ᱛᱚ ᱱᱚᱰᱮ ᱫᱚ ᱦᱟᱸᱜ ᱵᱟᱵᱚᱱ ᱵᱟᱰᱟᱭ ᱜᱚᱫ ᱠᱟᱜᱼᱟ ᱮᱠᱡᱟᱠᱴ ᱵᱚᱭᱚᱥ ᱛᱤᱱᱟᱹᱜ ᱠᱟᱱᱟ ᱦᱟᱸᱜ ᱩᱱᱠᱤᱱᱟᱜ ᱵᱚᱭᱚᱥ᱾ ᱟᱫᱚ ᱮᱱᱛᱮ ᱨᱮᱦᱚᱸ ᱵᱚᱭᱚᱥ ᱠᱚ ᱡᱟᱦᱟᱸ ᱟᱠᱟᱱ ᱜᱮ, ᱟᱫᱚ ᱡᱟᱦᱟᱸ ᱪᱤᱛᱟᱹᱨ ᱦᱟᱸᱜ ᱧᱮᱞᱚᱜᱚᱜ ᱠᱟᱱᱟ, ᱚᱱᱟ ᱧᱮᱞ ᱠᱟᱛᱮᱫ ᱜᱮ ᱦᱟᱸᱜ ᱟᱵᱚ ᱫᱚᱵᱚᱱ ᱨᱚᱲᱟ᱾ ᱦᱟᱲᱟᱢ ᱠᱚᱲᱟᱭ ᱡᱷᱟᱹᱞᱤᱭᱟ ᱠᱟᱱᱟᱭ, ᱦᱟᱲᱟᱢ ᱦᱟᱹᱬᱩᱭ ᱡᱷᱟᱹᱞᱤᱭᱟ ᱠᱟᱱᱟᱭ ᱰᱟᱺᱜᱩᱣᱟᱹ ᱠᱩᱲᱤ ᱨᱮ᱾ ᱵᱟᱯᱨᱮ, ᱵᱟᱯᱨᱮ, ᱛᱤᱥ ᱱᱚᱝᱠᱟᱱ ᱪᱤᱛᱟᱹᱨ ᱯᱮ ᱧᱮᱞ ᱞᱮᱜᱼᱟ? ᱤᱧ ᱫᱚ ᱵᱟᱹᱧ ᱧᱮᱞᱟᱱ ᱛᱟᱦᱮᱸᱫ, ᱯᱩᱭᱞᱩ ᱫᱷᱟᱣ ᱤᱧ ᱧᱮᱞᱟᱱᱟ᱾ ᱚᱱᱠᱟ ᱢᱟᱵᱚᱱ ᱧᱮᱞ ᱠᱟᱜ ᱠᱚᱜᱮᱭᱟ, ᱢᱟᱱᱮ ᱵᱩᱞ ᱵᱟᱲᱟ ᱠᱟᱛᱮᱫ ᱠᱚ ᱜᱩᱲᱫᱟᱹᱣ ᱠᱚᱜᱼᱟ ᱦᱟᱲᱟᱢ ᱠᱚ, ᱥᱮᱛᱟ ᱠᱚᱠᱚ ᱦᱤᱡᱩᱜ ᱟᱠᱚ, ᱠᱷᱩᱧᱪᱩᱲ ᱟᱠᱚᱣᱟ, ᱫᱟᱜ ᱦᱚᱴᱚ ᱟᱠᱚᱣᱟ ᱠᱚ, ᱚᱱᱟ ᱠᱚᱫᱚ ᱵᱚᱱ ᱧᱮᱞ ᱠᱟᱜᱼᱟ᱾ ᱟᱪᱪᱷᱟ, ᱠᱩᱲᱤ ᱠᱚᱦᱚᱸ ᱧᱩ ᱵᱟᱲᱟᱭᱟᱠᱚ, ᱚᱱᱟ ᱠᱚᱦᱚᱸ ᱵᱷᱟᱭᱨᱟᱞ ᱵᱟᱲᱟ ᱟᱠᱟᱱ ᱜᱮᱭᱟ, ᱧᱮᱞ ᱠᱟᱜᱼᱟ ᱵᱚᱱ᱾ ᱜᱷᱚᱞᱴᱟᱣ ᱵᱟᱲᱟᱜ ᱟᱠᱚ, ᱚᱱᱟ ᱠᱚᱦᱚᱸ ᱵᱚᱱ ᱧᱮᱞ ᱠᱟᱜᱼᱟ᱾ ᱢᱟᱱᱮ ᱤᱧ ᱚᱱᱟ ᱠᱚᱧ ᱧᱮᱞ ᱠᱟᱜᱼᱟ, ᱢᱮᱱᱠᱷᱟᱱ ᱦᱟᱲᱟᱢ ᱥᱟᱞᱟᱜ ᱱᱚᱜᱼᱚ ᱱᱚᱝᱠᱟ ᱢᱤᱫᱴᱟᱝ ᱠᱚᱢ ᱵᱚᱪᱷᱚᱨ ᱠᱩᱲᱤᱭᱟᱜ ᱱᱚᱜᱼᱚ ᱱᱚᱝᱠᱟ ᱢᱟᱱᱮ ᱯᱟᱹᱨᱣᱟᱹ ᱧᱩ ᱚᱠᱛᱚ ᱵᱤᱫᱟᱹᱞ ᱨᱮᱱᱟᱜ ᱥᱤᱱ ᱫᱚ ᱤᱧ ᱫᱚ ᱡᱤᱵᱚᱱ ᱨᱮ ᱵᱟᱹᱧ ᱧᱮᱞ ᱛᱟᱦᱮᱸᱫ᱾ ᱚᱱᱟ ᱠᱷᱟᱹᱛᱤᱨ ᱯᱩᱭᱞᱩ ᱨᱤᱧ ᱞᱟᱹᱭ ᱠᱮᱜᱼᱟ, ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱸᱫᱼᱟ ᱡᱤᱵᱚᱱ ᱨᱮ᱾ ᱪᱮᱫ ᱮᱢ ᱞᱟᱹᱭᱟ? ᱟᱨ ᱠᱚᱲᱟ ᱠᱩᱲᱤᱭᱟᱜ ᱠᱚᱫᱚ ᱢᱟ ᱦᱟᱸᱜ ᱵᱚᱱ ᱧᱮᱞ ᱵᱟᱲᱟᱭᱮᱫ ᱜᱮᱭᱟ, ᱚᱱᱠᱟ ᱢᱟ ᱦᱟᱸᱜ ᱵᱷᱟᱭᱨᱟᱞ ᱵᱟᱲᱟᱜ ᱠᱟᱱ ᱜᱮᱭᱟ ᱛᱟᱞᱟ ᱛᱟᱞᱟᱨᱮ, ᱢᱟᱱᱮ ᱦᱟᱲᱟᱢ ᱦᱚᱲᱟᱜ ᱥᱯᱮᱥᱟᱞ ᱱᱚᱣᱟ ᱫᱚ᱾ ᱟᱫᱚ ᱱᱚᱜᱼᱚ ᱱᱚᱣᱟ ᱡᱟᱦᱟᱸ ᱵᱷᱤᱰᱤᱭᱳ ᱠᱚ ᱦᱟᱸᱜ ᱵᱚᱱ ᱧᱮᱞᱮᱜᱼᱟ, ᱡᱟᱦᱟᱸ ᱤᱱᱥᱴᱟᱜᱨᱟᱢ ᱠᱚᱨᱮ ᱵᱷᱟᱭᱨᱟᱞᱚᱜ ᱠᱟᱱᱟ, ᱚᱠᱚᱭ ᱠᱚ ᱦᱟᱸᱜ ᱵᱚᱱ ᱧᱮᱞ ᱵᱟᱲᱟ ᱠᱟᱜᱼᱟ, ᱴᱷᱤᱠ ᱠᱟᱛᱷᱟ ᱜᱮ, ᱚᱠᱚᱭ ᱠᱚ ᱵᱟᱵᱚᱱ ᱧᱮᱞ ᱠᱟᱜᱼᱟ, ᱢᱟᱱᱮ ᱠᱚᱢᱮᱱᱴ ᱛᱟᱵᱚᱱ ᱯᱮ᱾ ᱢᱚᱴᱟᱢᱩᱴᱤ ᱱᱚᱜᱼᱚᱭ ᱡᱮ ᱜᱷᱚᱴᱚᱱᱟ ᱠᱚ ᱜᱷᱚᱴᱟᱜ ᱠᱟᱱ ᱫᱚ, ᱱᱚᱣᱟ ᱛᱤᱱᱟᱹᱜ ᱴᱷᱤᱠ, ᱛᱤᱱᱟᱹᱜ ᱴᱷᱤᱠ ᱵᱩᱡᱷᱟᱹᱜ ᱠᱟᱱᱟ? ᱢᱟᱱᱮ ᱱᱚᱝᱠᱟ ᱴᱷᱤᱠ ᱜᱮᱭᱟ ᱥᱮ ᱱᱚᱝᱠᱟ ᱫᱚ ᱵᱟᱝ ᱴᱷᱤᱠᱟ? ᱡᱩᱫᱤ ᱴᱷᱤᱠ ᱜᱮᱭᱟ, ᱛᱚᱵᱮ ᱢᱟ ᱦᱟᱸᱜ ᱪᱮᱫ ᱦᱚᱸ ᱞᱟᱹᱭ ᱨᱮᱱᱟᱜ ᱵᱟᱹᱱᱩᱜᱼᱟ᱾ ᱡᱩᱫᱤ ᱵᱟᱝ ᱴᱷᱤᱠᱟ, ᱥᱚᱞᱩᱥᱚᱱ ᱠᱤᱪᱷᱩ ᱚᱞ ᱛᱟᱵᱚᱱ ᱯᱮ ᱠᱚᱢᱮᱱᱴ ᱠᱚᱨᱮ, ᱡᱮ ᱱᱚᱣᱟ ᱠᱚᱫᱚ ᱵᱟᱭ ᱴᱷᱤᱠ ᱠᱟᱱᱟ, ᱦᱟᱱᱠᱟ ᱠᱷᱟᱱ ᱫᱚ ᱜᱟᱱ ᱠᱚᱜᱼᱟ ᱥᱮ ᱦᱟᱱᱠᱟ ᱠᱷᱟᱱ ᱫᱚ ᱜᱟᱱ ᱠᱚᱜᱼᱟ᱾ ᱟᱹᱰᱤᱜᱟᱱ ᱦᱚᱲ ᱠᱚᱢᱮᱱᱴ ᱠᱚᱦᱚᱸ ᱠᱚ ᱯᱟᱲᱦᱟᱣ ᱜᱮᱭᱟ, ᱤᱧᱤᱧ ᱧᱮᱞ ᱠᱟᱜ ᱠᱚᱣᱟ, ᱠᱚᱢᱮᱱᱴ ᱦᱚᱸᱠᱚ ᱯᱟᱲᱦᱟᱣ ᱜᱮᱭᱟ, ᱵᱷᱤᱰᱤᱭᱳ ᱢᱟᱠᱚ ᱧᱮᱞᱟ, ᱠᱚᱢᱮᱱᱴ ᱠᱚ ᱯᱟᱲᱦᱟᱣᱟ᱾ ᱠᱚᱢᱮᱱᱴ ᱨᱮᱱᱟᱜ ᱤᱢᱯᱚᱨᱴᱮᱱᱴ ᱟᱹᱰᱤᱜᱟᱱ ᱢᱮᱱᱟᱜ ᱠᱟᱜᱼᱟ᱾ ᱠᱚᱢᱮᱱᱴ ᱪᱮᱛᱟᱱ ᱨᱮ ᱰᱤᱯᱮᱱᱰ ᱟᱭ ᱱᱚᱣᱟ ᱵᱷᱤᱰᱤᱭᱳ ᱚᱠᱟ ᱞᱮᱠᱟᱱᱟ, ᱠᱚᱢᱮᱱᱴ ᱪᱮᱛᱟᱱ ᱨᱮ ᱰᱤᱯᱮᱱᱰ ᱟᱭ ᱢᱤᱫ ᱦᱚᱲ ᱪᱮᱫ ᱢᱮᱢᱮᱱ ᱥᱟᱱᱟᱭᱮ ᱠᱟᱱᱟ ᱚᱱᱟ ᱵᱷᱤᱰᱤᱭᱳ ᱧᱮᱞ ᱠᱟᱛᱮ, ᱚᱱᱟ ᱪᱤᱛᱟᱹᱨ ᱧᱮᱞ ᱠᱟᱛᱮ, ᱚᱱᱟ ᱦᱟᱲᱟᱢ ᱦᱟᱹᱬᱩ ᱟᱨ ᱚᱱᱟ ᱰᱟᱺᱜᱩᱣᱟᱹ ᱠᱩᱲᱤᱭᱟᱜ ᱚᱱᱟ ᱯᱟᱹᱨᱣᱟᱹ ᱧᱩ ᱥᱤᱱ ᱧᱮᱞ ᱟᱛᱮ᱾ ᱫᱟᱭᱟ ᱠᱟᱛᱮ, ᱫᱟᱭᱟ ᱠᱟᱛᱮ ᱱᱚᱝᱠᱟ ᱫᱚ ᱵᱤᱪ ᱵᱟᱡᱟᱨ ᱨᱮ ᱡᱟᱦᱟᱸ ᱵᱟᱵᱚᱱ ᱞᱟᱹᱭᱮᱜᱼᱟ, ᱛᱟᱞᱟ ᱴᱟᱺᱰᱤ ᱠᱚᱨᱮ ᱫᱚ ᱚᱱᱠᱟ ᱫᱚ ᱟᱞᱚᱵᱚᱱ ᱦᱚᱞᱚ ᱜᱚᱪᱚᱜ ᱢᱟ᱾ ᱡᱩᱫᱤ ᱦᱚᱸ ᱧᱩ ᱨᱮᱱᱟᱜ ᱢᱮᱱᱟᱜᱼᱟ, ᱚᱲᱟᱜ ᱥᱮᱱ ᱪᱟᱞᱟᱣ ᱠᱟᱛᱮ, ᱚᱲᱟᱜ ᱵᱷᱤᱛᱤᱨ ᱨᱮ ᱫᱩᱲᱩᱵ ᱠᱟᱛᱮ ᱚᱸᱰᱮ ᱧᱩᱭᱟᱵᱚᱱ, ᱴᱷᱤᱠ ᱜᱮᱭᱟ, ᱚᱸᱰᱮ ᱫᱚᱢ ᱵᱩᱞᱩᱜ ᱨᱮᱦᱚᱸᱢ ᱜᱷᱚᱞᱴᱟᱜ ᱟᱢ, ᱡᱟᱹᱯᱤᱫᱟ, ᱡᱩᱫᱤ ᱧᱩ ᱥᱟᱱᱟᱭᱮᱫ ᱢᱮᱭᱟ᱾ ᱟᱨ ᱱᱟᱛᱮ ᱛᱟᱞᱟ ᱰᱟᱹᱦᱤ ᱨᱮ, ᱛᱟᱞᱟ ᱴᱟᱺᱰᱤ ᱨᱮ ᱦᱟᱸᱰᱮᱢ ᱧᱩᱭᱮᱜᱼᱟ, ᱧᱩ ᱠᱟᱛᱮᱢ ᱜᱷᱚᱞᱴᱟᱣ ᱵᱟᱲᱟᱜ ᱠᱟᱱᱟ, ᱟᱨ ᱢᱚᱬᱮ ᱦᱚᱲ ᱠᱚ ᱧᱮᱞᱮᱜᱼᱟ ᱥᱮ, ᱫᱤᱥᱚᱢ ᱦᱚᱲ ᱠᱚ ᱧᱮᱞᱮᱫ ᱢᱮᱭᱟ, ᱢᱚᱬᱮ ᱦᱚᱲ ᱢᱟᱠᱚ ᱧᱮᱞ ᱠᱮᱜᱼᱟ, ᱵᱷᱤᱰᱤᱭᱳ ᱩᱴᱷᱟᱹᱣ ᱠᱟᱛᱮ ᱱᱤᱛ ᱡᱮᱠᱚ ᱟᱲᱟᱜ ᱠᱮᱫ ᱫᱚ, ᱱᱤᱛ ᱫᱚ ᱫᱤᱥᱚᱢ ᱦᱚᱲ ᱠᱚ ᱧᱮᱞ ᱠᱮᱜᱼᱟ᱾ ᱟᱨ ᱱᱤᱛ ᱚᱠᱟ ᱞᱮᱠᱟᱨᱮᱢ ᱯᱨᱚᱛᱤᱵᱟᱫᱟ ᱥᱮ ᱚᱠᱚᱭ ᱪᱮᱫ ᱠᱟᱛᱷᱟᱢ ᱢᱮᱛᱟᱭᱟ, ᱭᱟ, ᱵᱷᱟᱭᱨᱟᱞ ᱠᱤᱫᱤᱧᱟ ᱠᱚ᱾ ᱵᱷᱟᱭᱨᱟᱞ ᱢᱮᱭᱟ ᱠᱚ, ᱠᱟᱹᱢᱤ ᱠᱟᱜ ᱟᱢ ᱚᱱᱠᱟᱱᱟᱜ, ᱵᱷᱟᱭᱨᱟᱞ ᱢᱮᱭᱟ ᱠᱚ᱾ ᱱᱚᱝᱠᱟᱱ ᱠᱟᱹᱢᱤ ᱦᱚᱨᱟ ᱠᱚ ᱟᱜᱟᱢ ᱫᱤᱱ ᱨᱮ ᱟᱞᱚ ᱦᱩᱭᱩᱜ ᱢᱟ, ᱟᱨ ᱵᱟᱠᱷᱟᱡ ᱫᱚ ᱟᱹᱰᱤ ᱫᱩᱠ, ᱱᱚᱝᱠᱟᱱᱟᱜ ᱪᱤᱛᱟᱹᱨ ᱠᱚ ᱧᱮᱞᱛᱮ ᱟᱹᱰᱤ ᱫᱩᱠ ᱵᱩᱡᱷᱟᱹᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾